ᱡᱤᱥᱩ ᱢᱟᱹᱥᱤ ᱥᱟᱱᱟᱢ ᱢᱟᱱᱣᱟᱣᱟᱜ ᱠᱟᱹᱭ ᱨᱮᱱᱟᱜ ᱵᱳᱡᱷᱟ, ᱟᱢᱟᱜ ᱠᱟᱹᱭ ᱨᱮᱱᱟᱜ ᱵᱳᱡᱷᱟ, ᱤᱧᱟᱹᱜ ᱠᱟᱹᱭ ᱨᱮᱱᱟᱜ ᱵᱳᱡᱷᱟ, ᱫᱩᱱᱤᱭᱟᱹ ᱨᱮᱱᱟᱜ ᱠᱟᱹᱭ ᱨᱮᱱᱟᱜ ᱵᱳᱡᱷᱟ ᱟᱡ ᱮ ᱞᱟᱫᱮ ᱡᱚᱝ ᱠᱟᱣᱱᱟ᱾ ᱟᱨ ᱚᱱᱟ ᱨᱮᱱᱟᱜ ᱥᱟᱡᱟ ᱩᱱᱤ ᱠᱨᱩᱥ ᱪᱮᱛᱟᱱ ᱨᱮ ᱥᱟᱦᱟᱣ ᱮᱫᱟᱭ᱾ ᱟᱨ ᱟᱹᱯᱩᱧ ᱫᱚ ᱛᱤᱥ ᱜᱮ ᱠᱟᱹᱭ ᱵᱟᱭ ᱥᱟᱦᱟᱣ ᱫᱟᱲᱮᱭᱟᱜᱼᱟ᱾ ᱡᱚᱠᱷᱚᱱ ᱜᱮ ᱞᱩᱥᱤᱯᱷᱟᱨ ᱨᱮ ᱠᱟᱹᱭ ᱧᱟᱢ ᱮᱱᱟ, ᱥᱚᱸᱜᱮ ᱥᱚᱝ ᱥᱮᱨᱢᱟ ᱠᱷᱚᱱᱮ ᱞᱟᱜᱟ ᱩᱰᱩᱠ ᱪᱚᱭᱮᱱᱟ᱾ ᱠᱟᱹᱭ ᱫᱚ ᱵᱟᱭ ᱥᱟᱦᱟᱣᱟ᱾ ᱟᱫᱚᱢᱮ ᱠᱟᱹᱭ ᱠᱮᱫᱟ, ᱥᱚᱸᱜᱮ ᱥᱚᱝ ᱮᱫᱚᱱ ᱵᱟᱜᱽᱣᱟᱱ ᱠᱷᱚᱱᱮ ᱞᱟᱜᱟ ᱩᱰᱩᱠ ᱠᱮᱫ ᱠᱤᱱᱟ᱾ ᱱᱚᱣᱟ ᱥᱚᱢᱚᱭ ᱨᱮ ᱢᱟᱱᱣᱟ ᱠᱟᱹᱭ ᱛᱮᱠᱚ ᱯᱮᱨᱮᱡ ᱞᱮᱱᱟ, ᱯᱩᱨᱟᱹ ᱫᱟᱜ ᱡᱟᱹᱲᱤ ᱠᱟᱛᱮ ᱮᱠᱫᱚᱢ ᱯᱩᱨᱟᱹ ᱡᱚᱛᱚ ᱰᱩᱵᱩᱡ ᱪᱟᱵᱟ ᱠᱮᱫᱟ᱾ ᱥᱚᱫᱚᱢ ᱟᱨ ᱜᱚᱢᱚᱨᱟ ᱨᱮᱱ ᱦᱚᱲ ᱠᱟᱹᱭ ᱛᱮᱠᱚ ᱯᱮᱨᱮᱡ ᱠᱟᱱ ᱛᱟᱦᱮᱸ ᱠᱟᱱᱟ, ᱥᱚᱨᱜᱚ ᱠᱷᱚᱱ ᱥᱮᱸᱜᱮᱞ ᱜᱤᱰᱤ ᱠᱟᱛᱮ ᱡᱚᱛᱚ ᱨᱟᱯᱟᱜ ᱨᱚᱸᱜᱚ ᱠᱮᱫᱟ᱾ ᱤᱥᱥᱚᱨ ᱫᱚ ᱠᱟᱹᱭ ᱫᱚ ᱵᱟᱭ ᱥᱟᱦᱟᱣᱟ ᱛᱤᱥ ᱜᱮ᱾ ᱟᱹᱯᱩᱧ ᱤᱥᱥᱚᱨ ᱮᱠᱫᱚᱢ ᱯᱚᱵᱤᱛᱨᱚ ᱥᱚᱱᱚᱛ ᱤᱥᱥᱚᱨ ᱠᱟᱱᱟᱭ, ᱠᱟᱹᱭ ᱫᱚ ᱵᱟᱭ ᱥᱟᱦᱟᱣᱟ᱾ ᱢᱮᱱᱠᱷᱟᱱ ᱟᱵᱚ ᱫᱚ ᱱᱚᱝᱠᱟᱱ ᱠᱟᱹᱭ ᱢᱟᱹᱱᱢᱤ ᱠᱟᱱᱟ ᱵᱚᱱ, ᱟᱵᱚ ᱫᱚ ᱵᱟᱭ ᱥᱟᱦᱟᱣ ᱠᱮᱵᱚᱱᱟ᱾ ᱟᱵᱚ ᱫᱚ ᱱᱚᱨᱚᱠ ᱨᱮ ᱪᱟᱯᱟᱫ ᱜᱤᱰᱤ ᱠᱟᱵᱚᱱ ᱠᱮᱭᱟ ᱛᱤᱱᱟᱹᱜ ᱫᱤᱱ ᱨᱮ ᱪᱚᱝ, ᱛᱤᱥ ᱨᱮ ᱪᱚᱭ ᱪᱟᱯᱟᱫ ᱜᱤᱰᱤ ᱠᱟᱵᱚᱱ ᱠᱮᱭᱟ᱾ ᱢᱮᱱᱠᱷᱟᱱ ᱯᱨᱚᱵᱷᱩ ᱡᱤᱥᱩᱣᱟᱜ ᱫᱷᱚᱱᱭᱚᱵᱟᱫ ᱦᱩᱭᱩᱜ ᱢᱟ ᱡᱮ ᱛᱟᱞᱟᱨᱮ ᱡᱤᱥᱩᱭ ᱛᱤᱸᱜᱩᱭᱮᱱᱟ᱾ ᱢᱮᱱᱫᱟᱭ, ᱯᱚᱵᱤᱛᱨᱚ ᱤᱥᱥᱚᱨ ᱟᱨ ᱠᱟᱹᱭ ᱢᱟᱹᱱᱢᱤ ᱠᱚ ᱛᱟᱞᱟᱨᱮ ᱤᱧᱤᱧ ᱛᱤᱸᱜᱩᱱ ᱠᱟᱱᱟ᱾ ᱡᱚᱠᱷᱚᱱ ᱦᱟᱱᱛᱮ ᱠᱷᱚᱱ ᱤᱥᱥᱚᱨᱮ ᱠᱚᱭᱚᱜᱟ, ᱛᱚᱠᱷᱚᱱ ᱫᱚ ᱟᱫᱚ ᱠᱟᱹᱭ ᱢᱟᱹᱱᱢᱤ ᱫᱚ ᱤᱥᱥᱚᱨ ᱫᱚ ᱵᱟᱭ ᱧᱮᱞ ᱧᱟᱢ ᱠᱚᱣᱟ, ᱫᱷᱟᱨᱢᱤᱠ ᱡᱤᱥᱩᱭ ᱧᱮᱞ ᱧᱟᱢᱮᱭᱟ᱾ ᱦᱟᱞᱮᱞᱩᱭᱟ᱾ ᱟᱨ ᱫᱷᱟᱨᱢᱤᱠ ᱡᱤᱥᱩ ᱡᱚᱠᱷᱚᱱ ᱤᱥᱥᱚᱨᱮ ᱧᱮᱞ ᱧᱟᱢᱮᱭᱟ, ᱛᱚᱠᱷᱚᱱ ᱜᱮ ᱟᱵᱚᱣᱟᱜ ᱡᱤᱵᱚᱱ ᱨᱮ ᱡᱟᱦᱟᱸ ᱠᱟᱹᱭ ᱨᱮᱭᱟᱜ ᱥᱟᱡᱟ, ᱡᱟᱦᱟᱸ ᱠᱟᱹᱭ ᱤᱥᱥᱚᱨ ᱵᱟᱭ ᱥᱟᱦᱟᱣ ᱫᱟᱲᱮᱭᱟᱜ ᱠᱷᱟᱹᱛᱤᱨ ᱛᱮ ᱟᱵᱚ ᱥᱟᱡᱟᱭ ᱮᱢ ᱠᱮᱵᱚᱱᱟ, ᱚᱱᱟ ᱠᱟᱹᱭ ᱨᱮᱭᱟᱜ ᱥᱟᱡᱟ ᱟᱫᱚ ᱵᱟᱭ ᱮᱢ ᱫᱟᱲᱮᱭᱟᱵᱚᱱᱟ᱾ ᱪᱮᱫᱟᱜ ᱥᱮ ᱡᱤᱥᱩ ᱛᱟᱞᱟᱨᱮ ᱛᱤᱸᱜᱩ ᱟᱠᱟᱱᱟ᱾ ᱦᱟᱞᱮᱞᱩᱭᱟ᱾